ᱦᱮᱸ, ᱥᱮ ᱟᱨᱦᱚᱸ ᱚᱠᱚᱭᱟᱜ ᱯᱷᱳᱱ ᱦᱮᱡ ᱮᱱᱟ? ᱦᱮᱸ, ᱦᱮᱞᱳ, ᱦᱮᱞᱳ᱾ ᱫᱷᱮᱴ ᱛᱮᱨᱤᱠᱟ᱾ ᱭᱟ, ᱤᱧᱟᱜ ᱜᱮᱛᱚ ᱵᱟᱝ ᱛᱤᱸᱜᱩ ᱩᱨᱤᱡᱚᱜ ᱠᱟᱱᱟ᱾ ᱥᱟᱞᱟ ᱱᱮᱴᱣᱟᱨᱠ ᱜᱮ ᱵᱟᱝ ᱦᱤᱡᱩᱜ ᱠᱟᱱᱟ, ᱢᱟᱱᱮ ᱴᱟᱣᱟᱨ ᱠᱷᱩᱱᱴᱤ ᱦᱚᱸ ᱢᱤᱫᱴᱟᱝ ᱦᱚᱸ ᱵᱟᱹᱱᱩᱜ ᱟᱱᱟᱝ᱾ ᱥᱟ ᱪᱤᱠᱟᱹᱛᱮ ᱢᱟᱥᱮ ᱱᱚᱝᱠᱟ ᱫᱚ ᱯᱷᱳᱱ ᱛᱮᱢ ᱨᱚᱯᱚᱲᱟ ᱮᱸᱜᱟᱛᱮ? ᱫᱷᱮᱴ ᱥᱟᱞᱟ᱾ ᱟᱨᱦᱚᱸ ᱭᱟ ᱯᱷᱳᱱ ᱠᱮᱜᱼᱟ ᱮᱸᱜᱟᱛᱮ᱾ ᱦᱮᱞᱳ, ᱚᱠᱚᱭ ᱟᱢ ᱫᱚ? ᱦᱮᱸ? ᱵᱟᱨ ᱵᱟᱨ ᱯᱷᱳᱱ ᱠᱟᱛᱮ ᱤᱧᱟᱹᱜ ᱵᱚᱦᱚᱜ ᱦᱟᱴᱟᱜ ᱟᱞᱚᱢ ᱞᱚᱞᱚ ᱦᱚᱪᱚᱭ ᱛᱤᱧᱟ ᱟᱢᱮᱢ ᱥᱟᱞᱟ᱾ ᱦᱮᱞᱳ, ᱦᱮᱞᱳ, ᱦᱮᱞᱳ᱾ ᱟᱨᱦᱚᱸ ᱭᱟ ᱠᱟᱴᱟᱣ ᱮᱱᱟ ᱮᱸᱜᱟᱛᱮ᱾ ᱥᱟᱞᱟ ᱱᱮᱴᱣᱟᱨᱠ ᱯᱨᱚᱵᱞᱮᱢ᱾ ᱥᱮᱥ, ᱱᱩᱭ ᱢᱟᱹᱡᱩ ᱠᱷᱟᱹᱛᱤᱨ ᱮᱸᱜᱟᱛᱮ ᱥᱤᱧ ᱧᱤᱫᱟᱹ ᱯᱷᱳᱱ ᱦᱤᱡᱩᱜ ᱠᱟᱱᱟ ᱮᱸᱜᱟᱛᱮ᱾ ᱛᱤᱱᱟᱹᱜ ᱮᱢ ᱯᱷᱳᱱ ᱨᱤᱥᱤᱵᱷ ᱫᱟᱲᱮᱭᱟᱜᱼᱟ ᱢᱟᱥᱮ? ᱠᱷᱟᱹᱞᱤ ᱢᱤᱫ ᱰᱚᱸᱰᱮᱠ ᱠᱷᱟᱱ ᱜᱮ ᱢᱤᱫ ᱰᱚᱸᱰᱮᱠ, ᱫᱤᱱ ᱥᱟᱨᱟ ᱜᱮ ᱯᱷᱳᱱ ᱦᱤᱡᱩᱜ ᱠᱟᱱᱟ ᱮᱸᱜᱟᱛᱮ᱾ ᱦᱮᱸ? ᱟᱨᱦᱚᱸ ᱭᱟ ᱯᱷᱳᱱ ᱠᱮᱜᱼᱟ ᱟᱨᱦᱚᱸ᱾ ᱦᱮᱞᱳ᱾ ᱦᱮᱸ, hello. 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 Hello, hello. Hello. ᱪᱮᱫ ᱭᱟᱢ ᱦᱮᱞᱳ ᱦᱮᱞᱳᱜ ᱠᱟᱱᱟ ᱮᱸᱜᱟᱛᱮ? ᱦᱮᱸ? ᱵᱟᱢ ᱟᱸᱡᱚᱢ ᱴᱷᱤᱠᱟᱹ ᱫᱟᱲᱮᱭᱟᱜ ᱠᱟᱱᱟ? ᱟᱢᱟᱜ ᱞᱩᱛᱩᱨ ᱫᱚ ᱪᱮᱫ ᱡᱚᱱᱰᱨᱟ ᱪᱚᱴᱮ ᱪᱚᱴᱮ ᱠᱟᱱᱟ ᱥᱮ ᱪᱮᱫ ᱭᱟ? ᱦᱮᱸ? ᱠᱟᱞᱟ ᱜᱮᱭᱟᱢ ᱥᱮ ᱪᱮᱫ ᱭᱟ? ᱵᱟᱢ ᱟᱸᱡᱚᱢ ᱴᱷᱤᱠᱟᱹ ᱫᱟᱲᱮᱭᱟᱜ ᱠᱟᱱᱟ? ᱚᱠᱟᱨᱮᱢ ᱞᱟᱜᱟᱣ ᱟᱠᱟᱜᱼᱟ? ᱦᱮᱸ? ᱚᱠᱚᱭ ᱴᱷᱮᱱᱮᱢ ᱞᱟᱜᱟᱣ ᱟᱠᱟᱜᱼᱟ? ᱚᱠᱚᱭᱮᱢ ᱞᱟᱜᱟᱣ ᱟᱠᱟᱜᱼᱟ? ᱦᱮᱸ? ᱦᱮᱞᱳ? ᱦᱮᱞᱳ? ᱦᱮᱸ? ᱦᱮᱞᱳ? ᱭᱟ, ᱚᱠᱚᱭᱮᱢ ᱞᱟᱹᱭᱮᱜᱼᱟ? ᱦᱮᱞᱳ? ᱦᱮᱸ? ᱫᱷᱟᱹᱲ ᱪᱷᱟᱲᱟ ᱮᱸᱜᱟᱛᱮ, ᱫᱤᱱ ᱥᱟᱨᱟ ᱜᱮ ᱴᱟᱣᱟᱨ ᱯᱨᱚᱵᱞᱮᱢ᱾ ᱱᱚᱝᱠᱟ ᱫᱚ ᱪᱮᱫ ᱮᱢ ᱨᱚᱯᱚᱲᱟ ᱢᱟᱥᱮ? ᱢᱳᱵᱟᱭᱤᱞ ᱫᱚᱦᱚ ᱠᱟᱛᱮ ᱪᱮᱫ ᱛᱮ ᱞᱟᱵᱷ? ᱥᱟᱨᱟ ᱜᱷᱟᱹᱲᱤ ᱜᱮ ᱢᱳᱵᱟᱭᱤᱞ ᱯᱨᱚᱵᱞᱮᱢ᱾ Hello? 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 ᱦᱮᱸ? ᱦᱮᱸ, ᱦᱮᱞᱳ᱾ ᱦᱮᱸ? ᱦᱮᱞᱳ᱾ ᱦᱮᱞᱳ᱾ ᱤᱧᱤᱧ ᱞᱟᱹᱭᱮᱫ ᱛᱟᱦᱮᱱ, ᱤᱧ ᱫᱚ ᱨᱟᱢᱪᱟᱸᱫᱽ ᱵᱟᱹᱵᱩ᱾ ᱨᱟᱢᱪᱟᱸᱫᱽ ᱵᱟᱹᱵᱩ? ᱭᱮᱥ᱾ ᱦᱮᱸ, ᱦᱮᱸ᱾ ᱤᱧ ᱵᱟᱵᱟᱣᱟᱜ ᱧᱩᱛᱩᱢ ᱫᱚ ᱠᱟᱞᱟᱪᱟᱸᱫᱽ᱾ ᱠᱟᱞᱟᱪᱟᱸᱫᱽ᱾ ᱟᱨ ᱤᱧ ᱜᱚᱲᱚᱢ ᱦᱟᱲᱟᱢᱟᱜ ᱧᱩᱛᱩᱢ ᱫᱚ ᱛᱟᱨᱟᱪᱟᱸᱫᱽ᱾ ᱟᱨ ᱤᱧ ᱫᱟᱫᱟ ᱦᱟᱲᱟᱢᱟᱜ ᱧᱩᱛᱩᱢ ᱫᱚ ᱫᱷᱮᱭᱟᱱᱪᱟᱸᱫᱽ᱾ ᱟᱨ ᱡᱚᱴᱟᱣ ᱛᱤᱧᱮ ᱛᱟᱦᱮᱸ ᱠᱟᱱᱟ ᱢᱩᱞᱩᱠ ᱪᱟᱸᱫᱽ᱾ ᱟᱨ ᱟᱢᱟᱜ ᱧᱩᱛᱩᱢ ᱫᱚ ᱪᱮᱫ ᱠᱟᱱᱟ? ᱦᱮᱸ? ᱟᱢᱟᱜ ᱧᱩᱛᱩᱢ? ᱦᱮᱞᱳ, ᱭᱟ, ᱤᱧᱟᱹᱜ ᱧᱩᱛᱩᱢ ᱫᱚ ᱴᱷᱚᱲᱮᱝ ᱪᱟᱸᱫᱽ ᱭᱟ᱾ ᱥᱟᱞᱟ ᱧᱩᱛᱩᱢ ᱵᱟᱭ ᱵᱟᱲᱟᱭ ᱨᱮᱦᱚᱸ ᱮᱸᱜᱟᱛᱮ ᱯᱷᱳᱱᱮ ᱞᱟᱜᱟᱣ ᱠᱟᱜᱼᱟ ᱮᱸᱜᱟᱛᱮ᱾ ᱠᱟᱛᱷᱟ ᱫᱚ ᱪᱮᱫ ᱦᱚᱸ ᱵᱟᱝᱟ, ᱟᱢᱟᱜ ᱧᱩᱛᱩᱢ, ᱟᱢ ᱵᱟᱵᱟᱣᱟᱜ ᱧᱩᱛᱩᱢ, ᱯᱳᱥᱴ ᱚᱯᱷᱤᱥ ᱧᱩᱛᱩᱢ, ᱰᱤᱴᱮᱞᱥ ᱢᱟᱥᱮ ᱞᱟᱹᱭ ᱛᱟᱵᱤᱱ᱾ ᱪᱩᱯ ᱥᱟᱞᱟ! ᱥᱟᱞᱟ, ᱟᱢᱟᱜ ᱢᱳᱵᱟᱭᱤᱞ ᱨᱮ ᱩᱱᱟᱹᱜ ᱜᱮ ᱴᱟᱠᱟ ᱰᱷᱮᱨ ᱟᱠᱟᱱ ᱛᱟᱢᱟ, ᱩᱱᱟᱹᱜ ᱜᱮ ᱵᱟᱞᱟᱱᱥ ᱰᱷᱮᱨ ᱟᱠᱟᱱ ᱛᱟᱢᱟ, ᱥᱟᱞᱟ ᱱᱚᱱ ᱥᱴᱚᱯ ᱮᱢ ᱵᱚᱠᱚᱨ ᱵᱚᱠᱚᱨᱚᱜ ᱠᱟᱱᱟ᱾ ᱵᱟᱝᱟ, ᱠᱟᱛᱷᱟ ᱦᱩᱭᱩᱜ ᱠᱟᱱᱟ, ᱱᱚᱣᱟ ᱫᱚ ᱡᱤᱭᱳ ᱥᱤᱢ ᱠᱟᱱᱟ ᱛᱚ, ᱱᱚᱣᱟ ᱫᱚ ᱡᱤᱭᱳ ᱴᱩ ᱡᱤᱭᱳ ᱫᱚ ᱯᱩᱨᱟᱹ ᱯᱷᱨᱤ ᱜᱮᱭᱟ᱾ ᱦᱮᱞᱳ, ᱦᱮᱞᱳ᱾ ᱮ, ᱫᱚᱦᱚᱭ ᱢᱮᱭᱟ᱾ ᱥᱟᱞᱟ ᱮᱱᱟᱝ ᱠᱷᱚᱱᱮ ᱵᱚᱠᱚᱨ ᱵᱚᱠᱚᱨᱚᱜ ᱠᱟᱱᱟᱭ ᱜᱟᱛᱮ᱾ ᱥᱟᱞᱟ ᱫᱤᱱ ᱥᱟᱨᱟᱭ ᱪᱷᱩᱴᱟᱹᱣ ᱠᱟᱱᱟᱭ ᱜᱟᱛᱮ᱾ ᱱᱩᱭ ᱥᱟᱹᱲᱤ ᱢᱟᱹᱡᱩ ᱠᱷᱟᱹᱛᱤᱨ ᱜᱟᱛᱮ ᱫᱤᱱᱟᱹᱢ ᱦᱤᱞᱳᱜ ᱥᱤᱧ ᱧᱤᱫᱟᱹ ᱯᱷᱳᱱ ᱦᱤᱡᱩᱜ ᱠᱟᱱᱟᱭ ᱜᱟᱛᱮ᱾ ᱫᱤᱱᱟᱹᱢ ᱦᱤᱞᱳᱜ ᱤᱧ ᱢᱟᱱᱟᱭ ᱠᱟᱱᱟ, ᱛᱟᱞᱟ ᱧᱤᱫᱟᱹ, ᱟᱫᱷᱟ ᱧᱤᱫᱟᱹ ᱦᱳᱣᱟᱴᱥᱚᱯ, ᱯᱷᱮᱥᱵᱩᱠ, ᱤᱱᱥᱴᱟᱜᱨᱟᱢ ᱛᱮ ᱟᱞᱚᱢ ᱪᱮᱴᱤᱝᱟ᱾ ᱥᱟᱞᱟ ᱠᱟᱛᱷᱟ ᱜᱮᱛᱚ ᱵᱟᱭ ᱟᱸᱡᱚᱢᱟ᱾ ᱟᱪᱪᱷᱟ, ᱚᱠᱚᱭ ᱴᱷᱮᱱᱤᱧ ᱯᱷᱳᱱᱟ ᱢᱤᱫᱴᱮᱱ? ᱚᱠᱚᱭ ᱴᱷᱮᱱᱤᱧ ᱯᱷᱳᱱᱟ ᱢᱤᱫᱴᱮᱱ ᱭᱟ? ᱦᱚᱸ, ᱩᱭᱦᱟᱹᱨ ᱠᱮᱜ ᱟᱹᱧ, ᱩᱭᱦᱟᱹᱨ ᱠᱮᱜ ᱟᱹᱧ᱾ ᱩᱱᱤ ᱪᱷᱟᱲᱟ ᱱᱤᱪᱷᱩᱣᱟᱹ ᱥᱚᱠᱨᱟ ᱴᱷᱮᱱ ᱜᱟᱧ ᱯᱷᱳᱱᱟ ᱢᱤᱫᱴᱮᱱ᱾ ᱦᱚᱸ, ᱩᱭᱦᱟᱹᱨ ᱠᱮᱜ ᱟᱹᱧ, ᱩᱭᱦᱟᱹᱨ ᱠᱮᱜ ᱟᱹᱧ᱾ ᱦᱟᱯᱮ ᱥᱮᱧ ᱞᱟᱜᱟᱣ ᱞᱮᱜᱮ ᱜᱟᱛᱮ᱾ Hello, hello. ᱰᱷᱮᱨ ᱪᱷᱟᱲᱟ ᱞᱟᱜᱟᱣ ᱜᱮᱭᱟ ᱵᱟᱝ ᱞᱟᱜᱟᱜ ᱠᱟᱱ ᱫᱚ, ᱫᱤᱱ ᱥᱟᱨᱟ ᱜᱮ ᱱᱮᱴᱣᱟᱨᱠ ᱯᱨᱚᱵᱞᱮᱢ, ᱱᱮᱴᱣᱟᱨᱠ ᱯᱨᱚᱵᱞᱮᱢ᱾ ᱪᱮᱫ ᱞᱮᱠᱟᱛᱮ ᱱᱚᱝᱠᱟ ᱛᱮᱢ ᱨᱚᱯᱚᱲᱟ ᱢᱟᱥᱮ ᱜᱟᱛᱮ? ᱟᱫᱚ ᱯᱨᱚᱵᱞᱮᱢ ᱜᱮ ᱵᱟᱭ ᱛᱟᱦᱮᱱᱟ᱾ ᱦᱮᱸ? ᱤᱧᱤᱧ ᱥᱮᱴᱮᱨ ᱟᱠᱟᱱᱟ ᱢᱟᱱᱮ ᱫᱚ ᱟᱹᱵᱤᱱᱟᱜ ᱴᱟᱣᱟᱨ ᱠᱷᱩᱱᱴᱤ ᱫᱚ ᱛᱤᱸᱜᱩ ᱨᱮᱜᱮ ᱛᱟᱦᱮᱱᱟ᱾ ᱦᱮᱸ? ᱯᱩᱨᱟᱹ ᱠᱚᱴᱠᱚᱴᱟ ᱨᱮᱜᱮ ᱛᱟᱦᱮᱸ ᱠᱚᱜᱼᱟ᱾ ᱳ, ᱚᱠᱚᱭ ᱠᱟᱱᱟᱢ ᱟᱢ ᱫᱚ? ᱦᱮᱸ? ᱚᱠᱚᱭ ᱠᱟᱱᱟᱢ? ᱟᱢᱵᱟᱱᱤ ᱥᱮ ᱢᱳᱫᱤ? ᱤᱧ? ᱦᱳᱭ, ᱦᱳᱭ, ᱦᱳᱭ᱾ ᱤᱧ ᱫᱚ ᱦᱩᱭᱩᱜ ᱠᱟᱱᱟ ᱨᱟᱯ ᱨᱟᱯᱟ ᱮᱱᱰ ᱪᱟᱯ ᱪᱟᱯᱟ ᱴᱟᱣᱟᱨ ᱠᱳᱢᱯᱟᱱᱤ ᱨᱤᱱᱤᱡ ᱯᱷᱤᱞᱰ ᱚᱯᱷᱤᱥᱟᱨ᱾ ᱦᱮᱸ? ᱟᱞᱮ ᱫᱚ ᱟᱹᱛᱩ ᱟᱹᱛᱩ ᱫᱟᱬᱟ ᱠᱟᱛᱮ ᱴᱟᱣᱟᱨ ᱞᱮ ᱵᱤᱫ ᱟᱠᱚ ᱠᱟᱱᱟ᱾ ᱟᱫᱚ ᱴᱟᱣᱟᱨ ᱨᱮᱱᱟᱜ ᱯᱨᱚᱵᱞᱮᱢ ᱜᱮ ᱵᱟᱭ ᱛᱟᱦᱮᱱᱟ᱾ ᱪᱮᱫ ᱮᱢ ᱞᱟᱹᱭ ᱠᱮᱜᱼᱟ? ᱮᱭ, ᱟᱪᱪᱷᱟ, ᱨᱟᱪᱟ ᱡᱚᱝ ᱵᱟᱹᱵᱩ᱾ ᱦᱮᱸ? ᱪᱤᱞᱤ ᱨᱟᱪᱟ ᱡᱚᱝ ᱭᱟ? ᱟᱫᱚ? ᱨᱟᱪᱟ ᱪᱚ᱾ ᱦᱮᱸ? ᱛᱟ ᱢᱟᱱᱮ ᱫᱚ ᱨᱟᱢᱪᱟᱸᱫᱽ ᱪᱚᱯᱤᱭᱟᱨ᱾ ᱚᱦᱚ, ᱥᱚᱨᱴ ᱛᱮ ᱨᱟᱪᱟ ᱪᱚ᱾ ᱚᱦᱚ, ᱥᱚᱨᱴ ᱛᱮ ᱨᱟᱪᱟ ᱪᱚ ᱠᱚ ᱦᱚᱦᱚ ᱟᱢᱟ᱾ ᱟᱪᱪᱷᱟ, ᱨᱟᱪᱟ ᱪᱚ ᱵᱟᱹᱵᱩ᱾ ᱟᱪᱪᱷᱟ, ᱤᱧᱟᱹᱜ ᱵᱟᱲᱜᱮ ᱨᱮ ᱢᱤᱫᱴᱟᱝ ᱴᱟᱣᱟᱨ ᱠᱷᱩᱱᱴᱤ ᱵᱟᱹᱭᱥᱟᱹᱣ ᱫᱟᱲᱮᱭᱟᱜᱼᱟ? ᱱᱤᱦᱟᱹᱛᱤ, ᱱᱤᱦᱟᱹᱛᱤ, ᱱᱤᱦᱟᱹᱛᱤ᱾ ᱦᱮᱸ? ᱚᱞᱵᱚᱛ ᱦᱩᱭᱩᱜᱼᱟ᱾ ᱦᱮᱸ? ᱟᱪᱪᱷᱟ, ᱟᱹᱵᱤᱱᱟᱜ ᱚᱱᱠᱟᱱ ᱡᱟᱭᱜᱟ ᱠᱚ ᱢᱮᱱᱟᱜᱼᱟ? ᱯᱷᱟᱸᱠᱟ ᱵᱟᱲᱜᱮ, ᱦᱚᱨ ᱫᱷᱟᱨᱮ, ᱚᱱᱠᱟᱱ ᱡᱟᱭᱜᱟ ᱠᱚ ᱢᱮᱱᱟᱜᱼᱟ? ᱢᱮᱱᱟᱜᱼᱟ, ᱢᱮᱱᱟᱜᱼᱟ᱾ ᱰᱟᱹᱦᱤ, ᱰᱩᱝᱨᱤ, ᱵᱟᱲᱜᱮ, ᱵᱟᱹᱫᱽ, ᱵᱟᱹᱭᱦᱟᱹᱲ, ᱟᱹᱰᱤ ᱜᱟᱱ ᱡᱟᱭᱜᱟ ᱢᱮᱱᱟᱜᱼᱟ᱾ ᱟᱪᱪᱷᱟ᱾ ᱚᱠᱟ ᱨᱮᱜᱮ ᱯᱮ ᱢᱚᱱᱮ ᱫᱟᱲᱮᱭᱟᱜᱼᱟ, ᱚᱸᱰᱮ ᱜᱮᱯᱮ ᱵᱟᱹᱭᱥᱟᱹᱣ ᱫᱟᱲᱮᱭᱟᱜᱼᱟ᱾ ᱟᱪᱪᱷᱟ, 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 ᱟᱪᱪᱷᱟ᱾ ᱚᱞᱵᱚᱛ ᱞᱮ ᱵᱟᱹᱭᱥᱟᱹᱣᱟ, ᱱᱤᱦᱟᱹᱛᱤ ᱞᱮ ᱵᱟᱹᱭᱥᱟᱹᱣᱟ᱾ ᱤᱠᱷᱟᱹᱱ ᱟᱞᱮ ᱱᱚᱣᱟ ᱨᱟᱯᱨᱟᱯᱟ ᱮᱱᱰ ᱪᱟᱯᱪᱟᱯᱟ ᱴᱟᱣᱟᱨ ᱠᱳᱢᱯᱟᱱᱤ ᱨᱮᱱᱟᱜ ᱢᱤᱫᱴᱤᱡ ᱨᱩᱞ ᱨᱮᱜᱩᱞᱮᱥᱚᱱ ᱢᱮᱱᱟᱜᱼᱟ᱾ ᱦᱮᱸ? ᱦᱮᱸ᱾ Rule regulation. ᱚᱱᱟ ᱴᱟᱣᱟᱨ ᱫᱚ ᱮᱠᱟᱞ ᱠᱩᱲᱤ ᱦᱚᱯᱚᱱᱟᱜ ᱧᱩᱛᱩᱢ ᱨᱮ ᱦᱩᱭᱩᱜᱼᱟ᱾ ᱠᱩᱲᱤ ᱦᱚᱯᱚᱱ ᱧᱩᱛᱩᱢ ᱨᱮᱜᱮ ᱦᱩᱭᱩᱜᱼᱟ? Yes, yes, yes. ᱟᱪᱪᱷᱟ, ᱠᱚᱲᱟ ᱦᱚᱯᱚᱱ ᱧᱩᱛᱩᱢ ᱨᱮ ᱵᱟᱝ ᱦᱩᱭᱩᱜᱼᱟ? ᱢᱚᱴᱮ ᱵᱟᱝ᱾ ᱠᱩᱲᱤ ᱦᱚᱯᱚᱱᱟᱜ ᱧᱩᱛᱩᱢ ᱨᱮ ᱦᱩᱭᱩᱜᱼᱟ᱾ ᱦᱮᱸ? ᱟᱹᱵᱤᱱᱟᱜ ᱧᱩᱛᱩᱢ ᱨᱮ ᱦᱩᱭ ᱠᱚᱜᱼᱟ, ᱟᱨ ᱵᱟᱠᱷᱟᱱ ᱟᱹᱵᱤᱱᱤᱡ ᱮᱨᱟ ᱟᱜ ᱧᱩᱛᱩᱢ ᱨᱮ ᱦᱩᱭᱩᱜᱼᱟ᱾ ᱱᱚᱣᱟ ᱠᱟᱛᱷᱟ ᱜᱮᱛᱚ᱾ ᱵᱟᱵᱟ ᱨᱮ᱾ ᱚᱱᱟ ᱠᱟᱛᱷᱟ ᱪᱮᱫᱟᱜ ᱵᱤᱱ ᱩᱭᱦᱟᱹᱨ ᱟᱹᱫᱤᱧᱟ? ᱪᱮᱫᱟᱜ? ᱨᱟᱡᱟ ᱪᱚ ᱵᱟᱹᱵᱩ᱾ ᱤᱧᱤᱡ ᱢᱤᱫᱴᱤᱡ ᱮᱨᱟᱭ ᱛᱟᱦᱮᱸ ᱠᱟᱱ ᱛᱤᱧᱟ᱾ ᱦᱚᱸ, ᱛᱟᱦᱮᱸ ᱠᱟᱱᱟ᱾ ᱰᱮᱞᱤᱵᱷᱟᱨᱤ ᱦᱚᱸ ᱛᱟᱦᱮᱸ ᱠᱟᱱᱟ᱾ ᱦᱚᱸ, ᱛᱟᱦᱮᱸ ᱠᱟᱱᱟ᱾ ᱚᱝᱜᱚᱱᱵᱟᱲᱤ ᱨᱮ ᱧᱩᱛᱩᱢ ᱦᱚᱸᱧ ᱮᱱᱴᱨᱤ ᱠᱮᱫ ᱛᱟᱭᱟ᱾ ᱦᱚᱸ᱾ ᱠᱷᱟᱹᱞᱤ ᱫᱤᱱᱟᱹᱢ ᱦᱤᱞᱳᱜ ᱜᱮ ᱵᱤᱞᱤ ᱢᱟᱭ ᱟᱹᱜᱩ ᱟᱹᱫᱤᱧᱟ ᱜᱟᱱᱰᱟ ᱜᱟᱱᱰᱟ᱾ ᱤ ᱵᱟᱵᱟ ᱨᱮ᱾ ᱡᱚᱱᱰᱨᱟ ᱞᱩᱵᱩᱜ ᱦᱚᱸ ᱧᱟᱢᱮᱫ ᱛᱟᱦᱮᱸᱫ᱾ ᱦᱚᱸ᱾ ᱤᱠᱷᱟᱹᱱ, ᱢᱮᱱᱠᱷᱟᱱ ᱤᱠᱷᱟᱹᱱ ᱚᱱᱟ ᱡᱚᱱᱰᱨᱟ ᱞᱩᱵᱩᱜ ᱡᱚᱢ ᱛᱮᱜᱮ ᱤᱧ ᱵᱟᱹᱦᱩ ᱫᱚ ᱫᱤᱡ ᱜᱚᱡ ᱮᱱᱟ᱾ Sorry, sorry. Really, I am sorry, ᱴᱷᱚᱲᱮᱧ ᱵᱟᱹᱵᱩ᱾ ᱦᱮᱸ? ᱪᱤᱞᱤ ᱴᱷᱚᱲᱮᱧ ᱵᱟᱹᱵᱩᱭᱟ? ᱞᱟᱹᱭ ᱢᱮ ᱴᱷᱚᱲᱮ ᱵᱟᱹᱵᱩ, ᱡᱩᱱᱤᱭᱚᱨ ᱩᱠᱤᱞ ᱴᱷᱚᱲᱮ ᱵᱮᱥᱨᱟ᱾ ᱚ, ᱵᱟᱝᱟ, ᱯᱷᱳᱱ ᱛᱮ ᱮᱱᱟᱝ ᱴᱷᱚᱲᱮᱧ ᱵᱟᱹᱵᱩ ᱞᱮᱠᱟᱧ ᱟᱸᱡᱚᱢ ᱜᱚᱫ ᱠᱮᱜᱼᱟ ᱥᱮ, ᱚᱱᱟᱛᱤᱧ ᱢᱮᱱ ᱜᱚᱫ ᱠᱮᱜᱼᱟ᱾ ᱟᱪᱪᱷᱟ, ᱥᱟᱹᱨᱤ ᱛᱮᱜᱮ ᱱᱚᱣᱟ ᱚᱲᱟᱜ ᱫᱚ ᱪᱮᱫ ᱠᱩᱲᱤ ᱦᱚᱯᱚᱱ ᱜᱮ ᱵᱟᱹᱱᱩᱜ ᱠᱚᱣᱟ? ᱢᱮᱱᱟᱭᱟ, ᱢᱮᱱᱟᱭᱟ ᱢᱤᱫᱴᱟᱝ ᱤᱧᱤᱡ ᱦᱟᱯ ᱣᱟᱭᱤᱯᱷ᱾ ᱢᱟᱱᱮ? ᱢᱟᱱᱮ ᱫᱚ ᱦᱩᱭᱩᱜ ᱠᱟᱱᱟ, ᱢᱤᱫᱴᱤᱡ ᱮᱨᱟ ᱛᱤᱧᱮ ᱜᱚᱡ ᱵᱟᱹᱜᱤᱭᱟᱫᱤᱧ ᱛᱟᱭᱚᱢ, ᱦᱮᱸ, ᱦᱮᱸ᱾ ᱢᱤᱫᱴᱤᱡ ᱤᱨᱤᱞᱤᱧ ᱠᱩᱲᱤ ᱟᱪᱪᱷᱟ᱾ ᱟᱹᱜᱩ ᱠᱟᱛᱮ ᱤᱧ ᱫᱚᱦᱚ ᱟᱠᱟᱫᱮᱭᱟ᱾ ᱦᱮᱸ᱾ ᱟᱹᱵᱤᱱ ᱢᱟᱵᱤᱱ ᱵᱟᱰᱟᱭ ᱜᱮᱭᱟ᱾ ᱦᱮᱸ, ᱦᱮᱸ᱾ ᱥᱟᱞᱤ ᱢᱟᱱᱮ ᱟᱫᱷᱟ ᱜᱷᱚᱨᱣᱟᱞᱤ᱾ ᱦᱮᱸ, ᱢᱟᱱᱮ ᱦᱟᱯ ᱣᱟᱭᱤᱯᱷ ᱟᱫᱚ᱾ ᱱᱤᱦᱟᱹᱛᱤ, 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 ᱱᱤᱦᱟᱹᱛᱤ᱾ ᱟᱪᱪᱷᱟ, ᱤᱨᱤᱞ ᱢᱮ ᱠᱩᱲᱤ ᱠᱟᱹᱴᱤᱡ ᱦᱚᱦᱚᱣᱟᱭ ᱵᱤᱱ ᱥᱮ᱾ ᱦᱮᱸ᱾ ᱠᱟᱹᱴᱤᱡ ᱧᱮᱞ ᱧᱚᱜ ᱛᱟᱭᱟ᱾ ᱦᱮᱸ᱾ ᱧᱮᱞ ᱧᱚᱜ ᱛᱟᱭᱟ ᱵᱤᱱ? ᱦᱮᱸ᱾ ᱢᱟᱱᱮ ᱤᱨᱤᱞᱤᱧ ᱠᱩᱲᱤ ᱟᱹᱵᱤᱱ ᱵᱤᱱ ᱧᱮᱞᱟ? ᱵᱟᱝᱟ, ᱰᱚᱠᱩᱢᱮᱱᱴ ᱞᱤᱧ ᱪᱮᱠ ᱧᱚᱜ ᱛᱟᱭᱟ᱾ ᱦᱮᱸ? ᱦᱮᱸ, ᱟᱞᱮ ᱱᱚᱣᱟ ᱨᱟᱯ ᱨᱟᱯᱟ ᱮᱱᱰ ᱪᱟᱯ ᱪᱟᱯᱟ ᱴᱟᱣᱟᱨ ᱠᱳᱢᱯᱟᱱᱤ ᱨᱮ ᱯᱷᱤᱴ ᱥᱮ ᱟᱱᱯᱷᱤᱴ, ᱦᱮᱸ? ᱠᱟᱹᱴᱤᱡ ᱦᱚᱦᱚᱣᱟᱭ ᱵᱤᱱ ᱥᱮ, ᱟᱡ ᱦᱚᱸ ᱠᱟᱹᱴᱤᱡ ᱞᱤᱧ ᱧᱮᱞ ᱛᱟᱨᱟᱭᱮᱭᱟ᱾ ᱦᱮᱸ᱾ ᱟᱪᱪᱷᱟ, ᱧᱮᱞᱮᱭᱟ ᱵᱤᱱ ᱛᱚ? ᱦᱮᱸ, ᱦᱮᱸ᱾ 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 ᱦᱤᱡᱩᱜᱼᱟ ᱢᱮᱱᱠᱷᱟᱱ ᱯᱩᱨᱟᱹ ᱦᱚᱭ ᱞᱮᱠᱟᱭ ᱦᱤᱡᱩᱜᱼᱟ᱾ ᱤ ᱵᱟᱵᱟ ᱨᱮ᱾ ᱵᱟᱱᱰᱩ ᱞᱮᱠᱟᱭ ᱥᱮᱱᱚᱜᱼᱟ᱾ ᱦᱮᱸ᱾ ᱦᱮᱸ᱾ ᱤ ᱵᱟᱵᱟ ᱨᱮ᱾ ᱟᱹᱵᱤᱱᱟᱜ ᱚᱱᱟ ᱴᱟᱣᱟᱨ ᱠᱷᱩᱱᱴᱤ ᱠᱚ ᱯᱩᱨᱟᱹᱭ ᱦᱚᱭ ᱚᱴᱟᱝ ᱤᱫᱤ ᱜᱚᱫ ᱠᱟᱜᱼᱟ᱾ ᱤ ᱵᱟᱵᱟ ᱨᱮ᱾ ᱦᱮᱸ᱾ ᱭᱟ, ᱱᱩᱭ ᱫᱚ ᱪᱤᱞᱤᱭᱟ? ᱦᱟᱱᱤ ᱦᱩᱰᱦᱩᱰᱤ ᱥᱮ ᱛᱤᱛᱞᱤ ᱠᱟᱱᱟᱭ? ᱦᱮᱸ? ᱦᱮᱸ? ᱴᱟᱣᱟᱨ ᱠᱷᱩᱱᱴᱤ ᱞᱟᱹᱣᱴᱟᱹᱣᱤᱡ ᱠᱟᱱ ᱫᱚᱭᱟ ᱱᱩᱭ ᱢᱟᱭᱟ᱾ ᱦᱮᱸ? ᱛᱤᱱᱟᱹᱜ ᱭᱟ ᱞᱟᱹᱣᱴᱟᱹᱣ ᱟᱠᱟᱫ ᱱᱩᱭ ᱫᱚ? ᱦᱮᱸ᱾ ᱚᱱᱟᱛᱮ ᱴᱟᱣᱟᱨ ᱯᱨᱚᱵᱞᱮᱢ ᱮ ᱫᱮᱠᱷᱟᱣᱮᱫᱼᱟ ᱟᱞᱮᱭᱟᱜ᱾ ᱦᱮᱸ, ᱦᱮᱸ, ᱦᱮᱸ᱾ ᱟᱪᱪᱷᱟ, ᱴᱷᱤᱠ, ᱴᱷᱤᱠ, ᱴᱷᱤᱠ ᱜᱮᱭᱟ᱾ ᱫᱩ ᱠᱟᱹᱴᱤᱡ ᱦᱚᱦᱚᱭ ᱵᱤᱱ, ᱫᱩ, ᱫᱩ᱾ ᱦᱳᱭ᱾ ᱦᱮᱸ, ᱦᱮᱸ, ᱦᱚᱦᱚᱭ ᱵᱤᱱ᱾ ᱭᱟ, ᱪᱮᱫ ᱠᱚ ᱪᱤᱠᱟᱹᱭᱮᱫᱼᱟ ᱯᱟᱞᱮ, ᱪᱮᱫ ᱠᱚ ᱠᱟᱹᱢᱤ ᱨᱮᱜᱮ ᱢᱮᱱᱟᱭᱟ? ᱪᱟᱪᱟᱪᱩ! ᱮ ᱪᱟᱪᱟᱪᱩ! ᱟᱭ, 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 ᱟᱭ᱾ ᱞᱮ, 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 ᱞᱮ᱾ ᱞᱮ, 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 ᱪᱟᱪᱟᱪᱩ! ᱮ, ᱦᱟᱯᱮ, ᱦᱟᱯᱮ, ᱦᱟᱯᱮ᱾ ᱪᱮᱫ ᱪᱤᱠᱟᱹᱭᱮᱱᱟ? ᱟᱪᱪᱷᱟ, ᱤᱨᱤᱞ ᱢᱮ ᱠᱩᱲᱤ ᱵᱤᱱ ᱦᱚᱦᱚᱣᱟᱭ ᱠᱟᱱᱟ ᱥᱮ ᱵᱷᱩᱞᱤ ᱥᱮᱛᱟ? ᱦᱮᱸ? ᱥᱮ ᱥᱤᱢ ᱮᱸᱜᱟ ᱠᱚᱵᱤᱱ ᱦᱚᱦᱚ ᱟᱠᱚ ᱠᱟᱱᱟ? ᱦᱮᱸ? ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱹᱵᱤᱱ ᱵᱩᱡᱷᱟᱹᱣ ᱫᱟᱲᱮᱭᱟᱜ ᱠᱟᱱᱟ? ᱦᱮᱸ᱾ ᱵᱩᱡᱷᱟᱹᱣ ᱠᱮᱜᱼᱟ ᱵᱤᱱ, ᱨᱟᱪᱟᱪᱚ ᱵᱟᱹᱵᱩ? ᱦᱮᱸ᱾ ᱱᱩᱭ ᱤᱨᱤᱞᱤᱧ ᱠᱩᱲᱤ ᱮᱱᱛᱮᱫ᱾ ᱦᱮᱸ᱾ ᱱᱩᱭ ᱤᱨᱤᱞᱤᱧ ᱠᱩᱲᱤ ᱫᱚ ᱧᱩᱛᱩᱢ ᱛᱟᱭ ᱫᱚ ᱟᱹᱰᱤ ᱢᱟᱨᱟᱝ ᱛᱟᱭᱟ᱾ ᱢᱟᱱᱮ ᱡᱤᱱᱤᱥ ᱫᱚ ᱧᱩᱛᱩᱢ ᱛᱟᱭ ᱟᱹᱰᱤ ᱢᱟᱨᱟᱝ ᱛᱟᱭᱟ, ᱵᱟᱝ, ᱟᱹᱰᱤ ᱡᱷᱟᱹᱞ ᱛᱟᱭᱟ, ᱵᱩᱡᱷᱟᱹᱣ ᱥᱮ᱾ ᱪᱟᱹᱢᱤ ᱪᱟᱢᱮᱞᱤ ᱪᱚᱯᱮᱭᱟᱨ᱾ ᱤ ᱵᱟᱵᱟ ᱨᱮ᱾ ᱦᱮᱸ᱾ ᱪᱩᱞᱵᱩᱞᱤ᱾ ᱦᱮᱸ᱾ ᱟᱫᱚ ᱩᱱᱟᱹᱜ ᱡᱷᱟᱹᱞ ᱵᱟᱝ ᱞᱟᱹᱭ ᱠᱟᱛᱮᱫ, ᱦᱮᱸ, ᱟᱫᱚ ᱥᱚᱨᱴ ᱛᱤᱧ ᱦᱚᱦᱚᱭᱟ, ᱪᱟ ᱪᱟ ᱪᱩ᱾ ᱚ, ᱦᱚ, ᱦᱚ᱾ ᱟᱨ ᱫᱩᱞᱟᱹᱲ ᱛᱮ, ᱦᱮᱸ, ᱟᱭ ᱟᱭ, ᱟᱨ ᱞᱮᱞᱮ ᱫᱚ ᱟᱹᱰᱤ ᱫᱩᱞᱟᱹᱲ ᱛᱤᱧ ᱦᱚᱦᱚᱣᱟᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ᱾ ᱫᱩ, ᱫᱩ, ᱯᱞᱤᱡ, ᱦᱮᱸ, ᱠᱟᱹᱴᱤᱡ ᱦᱚᱦᱚ ᱜᱚᱫ ᱟᱭ ᱵᱤᱱ᱾ ᱦᱚᱦᱚᱭᱟᱹᱧ᱾ ᱞᱚᱜᱚᱱ, ᱞᱚᱜᱚᱱ᱾ ᱪᱟᱪᱟᱪᱩ! ᱦᱮ, ᱪᱟᱪᱟᱪᱩ! ᱪᱟᱪᱟᱪᱩ! ᱟᱭ, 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 ᱟᱭ᱾ ᱟᱭ, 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 ᱟᱭ᱾ ᱛᱤᱧᱟ᱾ ᱵᱟᱵᱟ ᱨᱮ᱾ ᱤᱧᱮᱢ ᱦᱚᱦᱚᱣᱟᱫᱤᱧᱟ? ᱦᱳᱭ, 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 ᱦᱳᱭ᱾ ᱵᱟᱵᱟ ᱨᱮ, ᱭᱟ, ᱥᱟᱹᱨᱤ ᱛᱮᱜᱮ ᱱᱩᱭ ᱫᱚ ᱴᱟᱣᱟᱨ ᱠᱷᱩᱱᱴᱤ ᱞᱮ ᱩᱴᱟᱹᱣᱤᱡ ᱠᱟᱱ ᱜᱮᱭᱟ, ᱭᱟ᱾ ᱦᱚᱸ, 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 ᱯᱟᱹᱛᱭᱟᱹᱣ ᱱᱟᱹᱧ᱾ ᱦᱳᱭ, ᱤᱧ ᱜᱤᱧ ᱦᱚᱦᱚᱣᱟᱫ ᱢᱮᱭᱟ᱾ ᱱᱩᱭ ᱫᱚ, ᱢᱟᱱᱮ, ᱴᱟᱣᱟᱨ ᱠᱳᱢᱯᱟᱱᱤ ᱠᱷᱚᱱ ᱦᱮᱡ ᱟᱠᱟᱱᱟ, ᱨᱟᱪᱟ ᱪᱚ᱾ ᱪᱮᱫ? ᱨᱟᱪᱟ ᱡᱚᱝ ᱮ ᱦᱮᱡ ᱟᱠᱟᱱᱟ? ᱦᱮᱸ᱾ ᱭᱟ, ᱨᱟᱪᱟ ᱡᱚᱝ ᱫᱚ ᱵᱟᱝ ᱭᱟ᱾ ᱟᱫᱚ? ᱱᱩᱭ ᱫᱚ ᱴᱟᱣᱟᱨ ᱠᱳᱢᱯᱟᱱᱤ ᱨᱤᱱᱤᱡ ᱯᱷᱤᱞᱰ ᱢᱮᱱᱮᱡᱚᱨ ᱠᱟᱱᱟᱭ, ᱢᱮᱱᱮᱡᱚᱨ᱾ ᱳ᱾ ᱧᱩᱛᱩᱢ ᱛᱟᱭ ᱫᱚ ᱦᱩᱭᱩᱜ ᱠᱟᱱᱟ ᱨᱟᱢᱪᱟᱸᱫᱽ ᱪᱚᱯᱤᱭᱟᱨ᱾ ᱟᱫᱚ ᱥᱚᱨᱴ ᱛᱮ ᱨᱟᱪᱟ ᱪᱚ ᱢᱮᱱᱛᱮ ᱠᱚ ᱦᱚᱦᱚᱣᱟᱭᱟ᱾ ᱳ, ᱤᱧ ᱫᱩᱧ ᱵᱩᱡᱷᱟᱹᱣ ᱠᱮᱭᱟ ᱯᱟᱞᱮ ᱨᱟᱪᱟ ᱡᱚᱝ ᱮ ᱦᱮᱡ ᱟᱠᱟᱱᱟ᱾ ᱱᱩᱭ ᱪᱷᱟᱲᱟ ᱴᱷᱩᱝᱞᱤ ᱫᱚ ᱮᱸᱜᱟᱛᱮ ᱪᱮᱫ ᱠᱚᱪᱚ ᱦᱟᱱᱟ ᱱᱚᱣᱟ ᱢᱮᱱ ᱡᱚᱝ ᱠᱟᱱᱟ᱾ ᱮ, ᱪᱟᱪᱟ ᱪᱚ, ᱦᱮᱸ᱾ ᱱᱩᱭ ᱚᱠᱟᱛᱮ ᱦᱮᱡ ᱟᱠᱟᱱᱟ ᱵᱟᱲᱟᱭᱟᱢ? ᱚᱠᱟᱛᱮ? ᱦᱮᱸ? ᱵᱟᱢ ᱵᱟᱲᱟᱭᱟ? ᱱᱩᱭ ᱫᱚ ᱟᱵᱚᱣᱟᱜ ᱡᱟᱭᱜᱟ ᱨᱮ ᱢᱤᱫᱴᱟᱝ ᱴᱟᱣᱟᱨ ᱠᱷᱩᱱᱴᱤ ᱵᱤᱫ ᱟᱵᱚᱱ ᱞᱟᱹᱜᱤᱫ ᱮ᱾ ᱦᱮᱸ? ᱦᱮᱸ᱾ ᱪᱮᱫ ᱥᱟᱹᱨᱤᱢ ᱢᱮᱱᱮᱫ ᱛᱤᱧᱟ? ᱦᱮᱸ᱾ ᱛᱚᱵᱮ ᱠᱷᱟᱱ ᱢᱟ ᱯᱩᱨᱟᱹ ᱡᱚᱢᱠᱟᱣ ᱮᱱᱟ᱾ ᱦᱮᱸ᱾ ᱪᱩᱞᱵᱩᱞᱤ! ᱚᱠᱚᱭᱮᱢ ᱠᱚᱭᱚᱜ ᱠᱷᱩᱨᱤᱡ ᱟᱠᱟᱫᱟ ᱚᱱᱠᱟ ᱫᱚ? ᱵᱟᱝᱟ, ᱵᱟᱝᱟ, ᱵᱟᱝᱟ᱾ ᱵᱟᱝᱟ, ᱵᱟᱝᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ? ᱡᱟᱦᱟᱸᱧ ᱧᱮᱞ ᱠᱮᱜᱼᱟ, ᱴᱟᱣᱟᱨ ᱵᱟᱹᱭᱥᱟᱹᱣ ᱜᱟᱱᱚᱜᱼᱟ᱾ ᱦᱮᱸ? ᱵᱩᱡᱷᱟᱹᱣ ᱠᱮᱜᱼᱟ ᱵᱤᱱ ᱥᱮ? ᱦᱮᱸ᱾ ᱤᱧ? ᱦᱮᱸ᱾ ᱤᱧ ᱫᱩᱧ ᱦᱩᱭᱩᱜ ᱠᱟᱱᱟ ᱨᱟᱯ ᱨᱟᱯᱟ ᱟᱨ ᱪᱟᱯ ᱪᱟᱯᱟ ᱴᱟᱣᱟᱨ ᱠᱳᱢᱯᱟᱱᱤ ᱯᱷᱤᱞᱰ ᱚᱯᱷᱤᱥᱟᱨ᱾ ᱢᱮᱱᱫᱚ ᱨᱟᱯ ᱨᱟᱯᱟ ᱟᱨ ᱪᱟᱯ ᱪᱟᱯᱟ ᱤᱱᱰᱤᱭᱟ ᱯᱨᱟᱭᱵᱷᱮᱴ ᱞᱤᱢᱤᱴᱮᱰ ᱠᱳᱢᱯᱟᱱᱤ᱾ ᱦᱮᱸ, ᱚᱱᱟ ᱫᱚ ᱚᱱᱟ ᱡᱤᱭᱳ ᱠᱷᱚᱱ ᱜᱮ ᱚᱱᱟ ᱫᱚ ᱪᱟᱝᱲᱟ ᱟᱠᱟᱱᱟ᱾ ᱳ, ᱚᱱᱮ ᱨᱟᱯ ᱨᱟᱯᱟ ᱠᱟᱛᱮ ᱪᱚᱴ ᱨᱮ ᱰᱩᱢᱵᱟ ᱰᱩᱢᱵᱟ ᱫᱚ? ᱦᱳᱭ, ᱦᱳᱭ, ᱚᱱᱟᱜᱮ, ᱚᱱᱟᱜᱮ᱾ ᱱᱟᱛᱮ ᱨᱟᱯ ᱨᱟᱯᱟ, ᱱᱟᱛᱮ ᱪᱟᱯ ᱪᱟᱯᱟ᱾ ᱦᱳᱭ, ᱦᱳᱭ᱾ ᱚᱱᱟ ᱪᱮᱛᱟᱱ ᱨᱮ ᱚᱱᱟ ᱜᱩᱞᱟᱹᱭ ᱜᱩᱞᱟᱹᱭ ᱪᱷᱟᱛᱟ᱾ ᱳ᱾ ᱟᱞᱮ ᱜᱮ, ᱟᱞᱮ ᱜᱮ᱾ ᱟᱹᱰᱤ ᱵᱷᱟᱹᱜᱤᱭᱟ᱾ ᱦᱮᱸ᱾ ᱤᱱᱟᱹ ᱠᱷᱟᱱ ᱫᱚ ᱦᱳᱣᱟᱴᱥᱚᱯ ᱟᱨ ᱤᱭᱟᱹ ᱨᱮ ᱪᱮᱫ ᱦᱚᱸ ᱮᱴᱠᱮᱴᱚᱬᱮ ᱜᱮ ᱵᱟᱝ ᱦᱩᱭᱩᱜᱼᱟ᱾ ᱤᱧ ᱢᱤᱱᱟᱹᱧᱟ ᱢᱟᱱᱮ ᱫᱚ ᱱᱤᱛᱚᱜ ᱫᱚ ᱟᱫᱚ ᱵᱟᱝ ᱮᱴᱠᱮᱴᱚᱬᱮ ᱛᱟᱯᱮᱭᱟ᱾ ᱦᱮᱸ᱾ ᱦᱮᱸ, ᱪᱟᱞᱟᱜ ᱢᱮ, ᱪᱟᱞᱟᱜ ᱢᱮ᱾ ᱚ, ᱪᱮᱫ ᱮ ᱞᱟᱹᱭ ᱜᱚᱫ ᱠᱮᱫ, ᱪᱮᱫ ᱛᱮᱫ ᱦᱚᱸ ᱮᱴᱠᱮᱴᱚᱬᱮ ᱵᱟᱝ ᱵᱩᱡᱷᱟᱹᱜᱼᱟ᱾ ᱚ, ᱟᱹᱰᱤ ᱟᱸᱴᱮᱢ ᱥᱩᱫᱷᱟᱹᱢ ᱵᱩᱡᱷᱟᱹᱣ ᱜᱚᱫ ᱠᱮᱭᱟ᱾ ᱟᱫᱚ? ᱵᱩᱡᱷᱟᱹᱣ ᱠᱮᱜᱼᱟ ᱵᱤᱱ ᱨᱟᱪᱟ ᱪᱚ ᱵᱟᱹᱵᱩ? ᱦᱮᱸ, ᱪᱮᱫ ᱪᱤᱠᱟᱹᱭᱮᱱᱟ? ᱱᱩᱭ ᱪᱮᱫ ᱮ ᱢᱮᱛᱟᱭᱟ? ᱦᱮᱸ᱾ ᱛᱟᱞᱟ ᱟᱫᱷᱟ ᱧᱤᱫᱟᱹ ᱚᱱᱟ ᱯᱷᱳᱱ ᱞᱟᱹᱜᱤᱫ᱾ ᱦᱮᱸ᱾ ᱢᱟᱱᱮ ᱢᱤᱫ ᱧᱤᱫᱟᱹ ᱦᱳᱣᱟᱴᱥᱚᱯ, ᱯᱷᱮᱥᱵᱩᱠ, ᱚᱱᱟ ᱤᱱᱥᱴᱟᱜᱨᱟᱢ ᱛᱮ ᱪᱮᱴᱤᱝ ᱞᱟᱹᱜᱤᱫ ᱛᱮ᱾ ᱦᱮᱸ᱾ ᱟᱞᱮ ᱚᱱᱟ ᱤᱱᱫᱤᱨᱟ ᱟᱵᱟᱥ ᱚᱲᱟᱜ ᱨᱮ, ᱦᱮᱸ, ᱦᱟᱱᱟ ᱢᱟᱫ ᱥᱤᱸᱜᱤ ᱴᱮᱸᱰᱟᱨ ᱠᱟᱛᱮ ᱨᱮᱦᱚᱸ ᱛᱟᱞᱟ ᱟᱫᱷᱟ ᱧᱤᱫᱟᱹ ᱪᱮᱛᱟᱱ ᱨᱮ ᱫᱮᱡ ᱠᱚᱜᱼᱟᱭ᱾ ᱦᱮᱸ? ᱵᱟᱵᱟ ᱨᱮ᱾ ᱢᱟᱥᱮ ᱧᱮᱞ ᱢᱮ, ᱴᱟᱣᱟᱨ ᱯᱨᱚᱵᱞᱮᱢ, ᱟᱫᱚ ᱵᱟᱹᱧ ᱫᱮᱡᱚᱜᱼᱟ᱾ ᱛᱮᱦᱮᱧ ᱠᱷᱚᱱ ᱟᱫᱚ ᱚᱱᱟ ᱯᱨᱚᱵᱞᱮᱢ ᱜᱮ ᱵᱟᱭ ᱛᱟᱦᱮᱱᱟ᱾ ᱟᱯᱮ ᱚᱲᱟᱜ ᱚᱱᱟ ᱠᱩᱰᱟᱹᱢ ᱨᱮᱜᱮ ᱢᱤᱫᱴᱤᱡ ᱴᱟᱣᱟᱨᱤᱧ ᱵᱤᱫ ᱦᱚᱴᱚ ᱟᱯᱮᱭᱟ, ᱵᱟᱥ᱾ ᱟᱭᱩ ᱱᱟ᱾ ᱟᱪᱪᱷᱟ, ᱟᱹᱵᱤᱱᱟᱜ ᱨᱩᱞ ᱨᱮᱜᱩᱞᱮᱥᱚᱱ ᱪᱮᱫ ᱠᱚ ᱟᱨ ᱢᱮᱱᱟᱜᱼᱟ ᱠᱤ? ᱦᱮᱸ, ᱟᱹᱞᱤᱧᱟᱜ ᱨᱩᱞ ᱢᱟ ᱢᱟᱲᱟᱝ ᱨᱮᱞᱤᱧ ᱞᱟᱹᱭ ᱟᱠᱟᱫ ᱵᱤᱱᱟ᱾ ᱟᱞᱮ ᱱᱚᱣᱟ ᱴᱟᱣᱟᱨ ᱠᱳᱢᱯᱟᱱᱤ ᱨᱮᱫᱚ ᱮᱠᱟᱞ ᱠᱩᱲᱤ ᱦᱚᱯᱚᱱᱟᱜ ᱧᱩᱛᱩᱢ ᱨᱮᱜᱮ ᱴᱟᱣᱟᱨ ᱫᱚ ᱦᱩᱭᱩᱜᱼᱟ᱾ ᱦᱳᱭ, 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 ᱵᱩᱡᱷᱟᱹᱣ ᱠᱮᱫ ᱦᱮᱸ? ᱪᱩᱞᱵᱩᱞᱤ᱾ ᱢᱟᱱᱮ ᱱᱩᱭ ᱥᱟᱨᱮ ᱞᱟᱹᱭ ᱪᱮ ᱢᱟᱥᱮ, ᱠᱮᱵᱚᱞ ᱴᱟᱣᱟᱨ ᱫᱚ ᱟᱢᱟᱜ ᱧᱩᱛᱩᱢ ᱨᱮᱜᱮ ᱦᱩᱭᱩᱜᱼᱟ᱾ ᱪᱮᱫ? ᱦᱚᱸ᱾ ᱤᱧᱟᱜ ᱧᱩᱛᱩᱢ ᱨᱮ ᱴᱟᱣᱟᱨ ᱵᱤᱫᱚᱜᱼᱟ? ᱦᱚᱸ᱾ ᱟᱭᱩ ᱱᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱠᱷᱟᱹᱞᱤ ᱤᱱᱟᱹ ᱥᱩᱢᱩᱝ ᱫᱚ ᱵᱟᱝᱟ᱾ ᱟᱫᱚ? ᱚᱱᱟ ᱠᱳᱢᱯᱟᱱᱤ ᱨᱮ ᱟᱢ ᱦᱚᱸ ᱪᱟᱹᱠᱨᱤᱢ ᱧᱟᱢᱟ᱾ ᱦᱮᱸ? ᱪᱟᱹᱠᱨᱤ? ᱦᱮᱸ᱾ ᱠᱷᱟᱹᱞᱤ ᱪᱟᱸᱫᱚ ᱨᱮ 15,000 ᱴᱟᱠᱟ ᱵᱮᱛᱚᱱ᱾ 15,000 ᱴᱟᱠᱟ? ᱦᱮᱸ᱾ ᱟᱭᱩ, ᱟᱭᱩ᱾ ᱦᱮᱸ? ᱪᱟᱞᱟᱜ᱾ ᱤᱱᱟᱹ ᱠᱷᱟᱱ ᱢᱟ ᱟᱹᱰᱤ ᱡᱳᱨᱤᱧ ᱨᱟᱹᱥᱠᱟᱹᱭᱮᱱᱟ ᱟᱨᱚ᱾ ᱤᱥ! ᱡᱟᱭᱦᱳᱠ᱾ ᱦᱮᱸ? ᱥᱟᱲᱟ ᱤᱨᱤᱞᱤᱧ ᱠᱩᱲᱤ, ᱥᱟᱲᱟ ᱪᱟᱹᱠᱨᱤ ᱧᱟᱢ ᱞᱮᱠᱷᱟᱱ ᱴᱟᱣᱟᱨ ᱠᱳᱢᱯᱟᱱᱤ, ᱥᱟᱲᱟ ᱟᱹᱞᱤᱧ ᱵᱟᱨ ᱦᱚᱲ ᱛᱮ ᱟᱨᱟᱢ ᱥᱮ ᱞᱤᱧ ᱟᱹᱪᱩᱨ ᱜᱚᱫᱚᱜᱼᱟ᱾ ᱟᱹᱥᱩᱞᱚᱜᱼᱟ ᱞᱤᱧ, ᱟᱹᱥᱩᱞᱚᱜᱼᱟ ᱞᱤᱧ᱾ ᱥᱟᱲᱟ 15,000 ᱴᱟᱠᱟ ᱵᱮᱛᱚᱱ ᱮᱸᱜᱟᱛᱮ᱾ ᱵᱷᱟᱹᱜᱤ ᱴᱷᱤᱠ ᱞᱤᱧ ᱟᱹᱥᱩᱞᱚᱜᱼᱟ᱾ ᱟᱪᱪᱷᱟ, ᱴᱷᱤᱠ ᱜᱮᱭᱟ᱾ ᱦᱮᱸ᱾ ᱨᱮᱜᱩᱞᱮᱥᱚᱱ ᱵᱤᱱ ᱟᱸᱡᱚᱢ ᱠᱮᱜᱼᱟ? ᱦᱮᱸ, ᱦᱮᱸ᱾ ᱱᱤᱛᱚᱜ ᱫᱚ ᱱᱚᱜᱼᱚ ᱱᱚᱣᱟ ᱨᱮ ᱠᱟᱹᱴᱤᱡ ᱥᱩᱭ ᱜᱚᱫ ᱠᱟᱜ ᱵᱤᱱ᱾ ᱥᱩᱦᱤ ᱦᱩᱭᱩᱜᱼᱟ ᱟᱨᱦᱚᱸ? ᱦᱮᱸ, ᱱᱚᱣᱟ ᱨᱮ ᱥᱩᱭ ᱜᱚᱫ ᱠᱟᱜ ᱵᱤᱱ, ᱟᱹᱵᱤᱱᱟᱜ ᱟᱫᱷᱟᱨ ᱠᱟᱨᱰ, ᱟᱹᱵᱤᱱᱟᱜ ᱯᱷᱳᱴᱳ, ᱦᱮᱸ, ᱟᱨ ᱟᱯᱮ ᱚᱱᱟ ᱡᱟᱭᱜᱟ ᱨᱮᱱᱟᱜ ᱯᱟᱴᱟ ᱤᱧ ᱮᱢᱟᱹᱧ ᱵᱤᱱ᱾ ᱚᱱᱟ ᱠᱚᱦᱚᱸ ᱵᱤᱱ ᱤᱫᱤᱭᱟ? ᱵᱟᱥ᱾ ᱫᱮ, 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 ᱫᱮ᱾ ᱧᱮᱞ ᱢᱮ ᱚᱠᱟ ᱠᱚᱨᱮ ᱦᱚᱸ ᱟᱞᱚᱢ ᱢᱚᱥᱚᱜ ᱜᱮ ᱢᱟᱱᱮ᱾ ᱮ, ᱨᱟᱡᱟ ᱪᱚ ᱵᱟᱹᱵᱩ᱾ ᱦᱮᱸ᱾ ᱛᱚᱵᱮ ᱴᱟᱣᱟᱨ ᱠᱷᱩᱱᱴᱤ ᱯᱩᱨᱟᱹ ᱵᱟᱹᱭᱥᱟᱹᱣ ᱫᱚ ᱳᱠᱮ? ᱯᱩᱨᱟᱹ ᱯᱟᱠᱟ᱾ ᱯᱷᱟᱭᱱᱟᱞ? ᱯᱩᱨᱟᱹ ᱯᱟᱠᱟ᱾ ᱚᱦᱚ, ᱟᱨ ᱢᱤᱫᱴᱤᱡ ᱟᱥᱚᱞ ᱠᱟᱛᱷᱟ ᱞᱟᱹᱭ ᱫᱚᱞᱤᱧ ᱦᱤᱲᱤᱧ ᱟᱠᱟᱫᱼᱟ᱾ ᱟᱨᱦᱚᱸ ᱪᱮᱫ ᱠᱟᱛᱷᱟ? ᱟᱞᱮ ᱠᱳᱢᱯᱟᱱᱤ ᱯᱟᱦᱴᱟ ᱠᱷᱚᱱ ᱠᱟᱛᱷᱟ ᱦᱩᱭᱩᱜ ᱠᱟᱱᱟ, ᱱᱩᱭ ᱪᱩᱞᱵᱩᱞᱤ ᱦᱮᱸ᱾ ᱢᱤᱫ ᱪᱟᱸᱫᱚ ᱴᱨᱮᱱᱤᱝ ᱪᱟᱞᱟᱣ ᱦᱩᱭᱟᱭᱟ᱾ ᱦᱮᱸ? ᱴᱨᱮᱱᱤᱝ ᱮ ᱥᱮᱱᱚᱜᱼᱟ? ᱟᱪᱪᱷᱟ, ᱵᱟᱭ ᱥᱮᱱ ᱞᱮᱱᱠᱷᱟᱱ ᱪᱮᱫ ᱵᱟᱭ ᱜᱟᱱᱚᱜᱼᱟ? ᱵᱟᱝ ᱜᱟᱱᱚᱜ, ᱵᱟᱝ ᱜᱟᱱᱚᱜ, ᱵᱟᱝ ᱜᱟᱱᱚᱜ᱾ ᱦᱮᱸ? ᱟᱨᱮ, ᱱᱩᱱ ᱢᱟᱨᱟᱝ ᱴᱟᱣᱟᱨ ᱨᱮᱱᱟᱜ ᱫᱟᱭᱤᱛᱛᱚᱭ ᱵᱩᱡᱷᱟᱹᱣᱟ, ᱥᱟᱢᱵᱲᱟᱣᱟᱭ, ᱚᱱᱟ ᱪᱮᱫ ᱤᱱᱠᱟᱹ ᱱᱤᱠᱟᱹᱱ ᱠᱟᱛᱷᱟ ᱠᱟᱱᱟ? ᱦᱮᱸ? ᱪᱮᱫ ᱠᱚ ᱠᱟᱹᱢᱤ ᱦᱩᱭᱩᱜ ᱛᱟᱭᱟ ᱚᱱᱟᱨᱮ? ᱠᱟᱹᱢᱤ ᱫᱚ ᱦᱩᱭᱩᱜ ᱠᱟᱱᱟ, ᱦᱳᱭ᱾ ᱚᱱᱟ ᱫᱤᱱᱟᱹᱢ ᱦᱤᱞᱳᱜ ᱚᱱᱟ ᱴᱟᱣᱟᱨ ᱮ ᱧᱮᱞᱟ᱾ ᱦᱚᱸ᱾ ᱦᱳᱭ, ᱦᱳᱭ᱾ ᱚᱠᱟ ᱞᱮᱠᱟ ᱴᱟᱣᱟᱨ ᱮ ᱛᱤᱸᱜᱩᱱ ᱠᱟᱱᱟ ᱥᱮ ᱵᱟᱝᱟ᱾ ᱦᱚᱸ, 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 ᱦᱚᱸ᱾ ᱦᱩᱭᱱᱟ? ᱦᱮᱸ᱾ ᱟᱨ ᱵᱟᱲᱟᱭᱟᱵᱤᱱ ᱚᱱᱟ ᱴᱟᱣᱟᱨ ᱨᱮ ᱛᱤᱱᱟᱹᱜ ᱢᱮᱥᱤᱱ ᱠᱷᱚᱸᱡᱟ ᱟᱠᱟᱱᱟ, ᱚᱱᱟ ᱵᱤᱱ ᱵᱟᱲᱟᱭᱟ? ᱵᱟᱝ, ᱚᱱᱟ ᱠᱚᱫᱚ᱾ ᱥᱩᱱᱩᱢ ᱵᱚᱫᱚᱞ ᱦᱩᱭᱩᱜᱼᱟ, ᱯᱟᱣᱟᱨ ᱚᱱ ᱦᱩᱭᱩᱜᱼᱟ, ᱦᱮᱸ᱾ ᱚᱯᱷ ᱦᱩᱭᱩᱜᱼᱟ᱾ ᱟᱪᱪᱷᱟ, ᱟᱪᱪᱷᱟ᱾ ᱟᱨ ᱚᱱᱟ ᱟᱲᱮ ᱯᱟᱥᱮ ᱨᱮᱱ ᱦᱚᱲᱟᱜ ᱴᱟᱣᱟᱨ ᱮ ᱧᱮᱞᱟ᱾ ᱦᱮᱸ, ᱦᱮᱸ᱾ ᱩᱱᱠᱩᱣᱟᱜ ᱴᱟᱣᱟᱨ ᱨᱮᱱᱟᱜ ᱛᱤᱸᱜᱩ ᱛᱷᱤᱨᱚᱜ ᱠᱟᱱᱟ ᱥᱮ ᱰᱟᱣᱩᱱᱚᱜ ᱠᱟᱱᱟ? ᱚ, ᱦᱚ, ᱦᱚ, ᱦᱚ᱾ ᱚᱱᱟ ᱡᱷᱚᱛᱚ ᱠᱟᱛᱷᱟ ᱦᱮᱸ, ᱦᱮᱸ᱾ ᱢᱮᱥᱮᱡᱽ ᱛᱮ ᱦᱟᱱᱛᱮ ᱵᱷᱮᱡᱟᱭᱟ ᱥᱮ᱾ ᱤᱨᱮ ᱵᱟᱵᱟ ᱨᱮ᱾ ᱩᱱᱟᱹᱜ ᱦᱟᱝᱜᱟᱢᱟ ᱢᱮᱱᱟᱜᱼᱟ? ᱟᱨ ᱛᱚᱵᱮ ᱪᱮᱫ? ᱤ ᱵᱟᱵᱟ ᱨᱮ᱾ ᱪᱟᱞᱟᱜ ᱟᱹᱧ ᱥᱟᱨ, ᱪᱟᱞᱟᱜ ᱟᱹᱧ, ᱱᱤᱦᱟᱹᱛᱤᱧ ᱪᱟᱞᱟᱜ᱾ ᱪᱩᱯ! ᱠᱚᱢ ᱟᱫᱚ ᱨᱟᱹᱥᱠᱟᱹ ᱜᱚᱫᱚᱜ ᱠᱟᱱᱟ, ᱪᱟᱞᱟᱜ ᱥᱟᱱᱟ ᱜᱚᱫᱮ ᱠᱟᱱᱟ ᱠᱚ᱾ ᱢᱩᱴᱷᱮ ᱢᱩᱴᱷᱮ ᱵᱟᱢ ᱪᱟᱞᱟᱣ ᱫᱟᱲᱮᱭᱟᱜᱼᱟ᱾ ᱵᱟᱝ, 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 ᱵᱟᱝ᱾ ᱤᱧᱟᱹᱜ? ᱦᱮᱸ? ᱤᱧ ᱫᱩᱧ ᱪᱟᱞᱟᱜ ᱜᱮᱭᱟ᱾ ᱵᱟᱝᱟ᱾ ᱦᱮᱸ? ᱤᱧᱤᱧ ᱢᱟᱱᱟ ᱠᱮᱫ ᱢᱮᱱᱛᱮ ᱢᱩᱴᱷᱮ ᱢᱩᱴᱷᱮ ᱟᱢ ᱫᱚ ᱴᱨᱮᱱᱤᱝ ᱵᱟᱢ ᱪᱟᱞᱟᱣ ᱫᱟᱲᱮᱭᱟᱜᱼᱟ᱾ ᱪᱟᱞᱟᱜ ᱜᱤᱭᱟᱹᱧ᱾ ᱵᱟᱝᱟ᱾ ᱢᱤᱫ ᱡᱚᱠᱷᱚᱱ ᱢᱮᱱ ᱠᱮᱫ ᱢᱮᱱᱛᱮ ᱵᱟᱢ ᱪᱟᱞᱟᱣ ᱫᱟᱲᱮᱭᱟᱜᱼᱟ᱾ ᱡᱩᱫᱤ ᱵᱟᱢ ᱪᱟᱞᱟᱣ ᱦᱚᱪᱚᱣᱟᱹᱧᱟ, ᱦᱮᱸ, ᱦᱮᱸ᱾ ᱛᱚᱵᱮ ᱤᱱᱟᱹᱠᱷᱟᱱ ᱤᱧ ᱫᱚ ᱡᱟᱦᱟᱸ ᱥᱮᱱ ᱜᱤᱧ ᱪᱟᱞᱟᱜ᱾ ᱦᱮᱸ? ᱧᱩ ᱜᱩᱡᱩᱜ ᱟᱹᱧ, ᱟᱨ ᱵᱟᱠᱷᱟᱱ ᱯᱟᱹᱥᱤ ᱜᱩᱡᱩᱜ ᱟᱹᱧ᱾ ᱵᱟᱝ, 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 ᱵᱟᱝ᱾ ᱮ ᱪᱩᱞᱵᱩᱞᱤ, ᱡᱟᱦᱟᱸ ᱠᱟᱛᱷᱟ ᱞᱟᱹᱭ ᱢᱮ, ᱢᱮᱱᱠᱷᱟᱱ ᱧᱩ ᱜᱩᱡᱩᱜ, ᱯᱟᱹᱥᱤ ᱜᱩᱡᱩᱜ ᱠᱟᱛᱷᱟ ᱫᱚ ᱟᱞᱚᱢ ᱞᱟᱹᱭᱟ᱾ ᱦᱮᱸ? ᱵᱟᱝᱠᱷᱟᱱ ᱤᱧᱟᱜ ᱱᱮᱱᱮ ᱴᱮᱠ ᱠᱚ ᱯᱩᱨᱟᱹ ᱛᱟᱯᱟᱜ ᱩᱛᱟᱹᱨᱚᱜ ᱛᱤᱧᱟ᱾ ᱮ ᱪᱩᱞᱵᱩᱞᱤ, ᱛᱟᱨ ᱢᱟᱱᱮ ᱟᱢ ᱫᱚᱢ ᱥᱮᱱᱚᱜ ᱜᱮᱭᱟ? ᱦᱮᱸ᱾ ᱪᱟᱞᱟᱜ ᱜᱮᱭᱟᱢ ᱛᱚ? ᱪᱟᱞᱟᱜ ᱜᱮᱭᱟ᱾ ᱨᱟᱹᱥᱠᱟᱹᱭᱮᱱᱟᱢ ᱥᱮ ᱱᱤᱛᱚᱜ? ᱦᱮᱸ᱾ ᱦᱮᱸ? ᱦᱮᱸ? ᱳᱠᱮ᱾ ᱪᱟᱪᱟ ᱪᱩ᱾ ᱨᱟᱪᱟ ᱪᱚ᱾